ᱱᱚᱣᱟ ᱡᱤᱱᱤᱥ ᱟᱯᱱᱟᱨ ᱚᱲᱟᱜ ᱨᱮ, अपने ही घर में हम भीख मांग रहे हैं। ᱤᱧ ᱤᱧᱟᱹᱜ ᱚᱲᱟᱜ ᱨᱮᱜᱮᱧ ᱠᱚᱭ ᱠᱟᱹᱧ ᱵᱮᱱᱟᱣ ᱠᱟᱱᱟᱧ, ᱠᱚᱭ ᱠᱟᱱᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ᱾ कोई आदमी अपना ही घर में भीख मांगे, क्या ये शोभा देता है? सोचना पड़ेगा। अरे, देश के अंदर में प्रधानमंत्री जो बोलेगा वही होगा, और राज्य के अंदर में मुख्यमंत्री जो बोलेगा वही होगा। ᱪᱮᱫᱟᱜ ᱛᱷᱤᱨ ᱟᱠᱟᱱᱟ? ᱟᱫᱚ ᱛᱮᱦᱮᱧ ᱢᱩᱥᱠᱤᱞ ᱜᱮᱭᱟ᱾ ᱟᱫᱚ ᱟᱯᱮ ᱦᱚᱸ ᱟᱹᱰᱤ ᱥᱟᱺᱜᱤᱧ ᱠᱷᱚᱱ ᱯᱮ ᱦᱮᱡ ᱟᱠᱟᱱᱟ, ᱨᱮᱸᱜᱮᱡ ᱛᱮᱛᱟᱝ ᱯᱮ ᱦᱮᱡ ᱟᱠᱟᱱᱟ, ᱛᱟᱲᱟᱢ ᱛᱮᱯᱮ ᱦᱮᱡ ᱟᱠᱟᱱᱟ, ᱨᱩᱣᱟᱹᱲ ᱦᱚᱸ ᱦᱩᱭᱩᱜᱼᱟ᱾ ᱟᱨ ᱢᱩᱪᱟᱹᱫ ᱨᱮ ᱱᱤᱭᱟᱹ ᱜᱤᱧ ᱢᱮᱱᱟ, ᱡᱟᱦᱟᱸ ᱫᱚᱵᱚᱱ ᱡᱟᱦᱟᱸ ᱞᱮᱠᱟ ᱠᱟᱱ ᱜᱮ, ᱡᱩᱢᱤ ᱡᱟᱭᱜᱟ ᱵᱟᱵᱚᱱ ᱟᱹᱠᱷᱨᱤᱧᱟ, ᱡᱩᱢᱤ ᱡᱟᱭᱜᱟ ᱵᱟᱵᱚᱱ ᱟᱹᱠᱷᱨᱤᱧᱟ᱾ ᱱᱚᱛᱮ ᱫᱚᱵᱚᱱ ᱢᱮᱱ ᱮᱫᱟ ᱥᱤᱫᱚ ᱠᱟᱹᱱᱦᱩ, ᱥᱤᱫᱚ ᱠᱟᱹᱱᱦᱩ, ᱥᱤᱫᱚ ᱠᱟᱹᱱᱦᱩ, ᱪᱟᱸᱫ ᱵᱷᱟᱭᱨᱚ, ᱛᱤᱞᱠᱟ ᱢᱟᱹᱡᱷᱤ, ᱵᱤᱨᱥᱟ ᱢᱩᱱᱰᱟ, ᱯᱷᱩᱞᱳ ᱡᱷᱟᱱᱳ᱾ ᱟᱨ ᱛᱮᱦᱮᱧ ᱟᱵᱚ ᱠᱚᱵᱚᱱ ᱢᱮᱱᱫᱟ SPT act ᱢᱮᱱᱟᱜᱼᱟ, ᱟᱨ ᱛᱮᱦᱮᱧ ᱫᱚ ᱟᱵᱚ ᱜᱮ ᱡᱟᱭᱜᱟ ᱵᱚᱱ ᱟᱹᱠᱷᱨᱤᱧ ᱮᱫᱟ᱾ ᱟᱵᱚᱨᱮᱱ ᱦᱚᱲ ᱠᱩᱞ ᱵᱟᱱᱟ ᱛᱟᱹᱨᱩᱵ ᱥᱟᱶᱛᱮ ᱞᱟᱹᱲᱦᱟᱹᱭ ᱠᱟᱛᱮ ᱱᱚᱣᱟ ᱠᱷᱮᱛ ᱵᱟᱹᱫᱽ ᱠᱚ ᱵᱟᱰᱟᱣᱟᱫ ᱵᱚᱱᱟ, ᱛᱤᱱᱟᱹᱜ ᱠᱚ ᱠᱟᱨᱦᱟ ᱞᱮᱫᱟ᱾ ᱢᱮᱱᱠᱷᱟᱱ ᱛᱮᱦᱮᱧ ᱫᱚᱵᱚᱱ ᱢᱮᱱᱫᱟ, ᱤᱧᱟᱹᱜ ᱡᱟᱭᱜᱟᱧ ᱟᱹᱠᱷᱨᱤᱧ ᱮᱫᱟ ᱟᱨ ᱜᱤᱫᱟᱹᱨ ᱯᱤᱫᱟᱹᱨ ᱢᱮᱱᱟᱜ ᱠᱚᱛᱟᱢᱟ᱾ ᱯᱟᱹᱦᱤᱞ ᱟᱢ ᱠᱚ ᱟᱞᱮ ᱥᱟᱢᱟᱝ ᱨᱮ ᱠᱩᱴᱟᱹᱢ ᱜᱚᱡ ᱞᱟᱦᱟ ᱠᱟᱠᱚ ᱢᱮ, ᱤᱱᱟᱹ ᱵᱟᱫ ᱟᱢ ᱞᱮ ᱠᱩᱴᱟᱹᱢ ᱜᱚᱡ ᱠᱟᱢᱟ᱾ ᱟᱨ ᱛᱮᱦᱮᱧ ᱟᱹᱛᱩ ᱨᱮᱭᱟᱜ ᱵᱤᱪᱟᱹᱨ, ᱟᱹᱛᱩ ᱨᱮᱵᱚᱱ ᱵᱤᱪᱟᱹᱨᱟ᱾ ᱛᱤᱱᱟᱹᱜ ᱢᱚᱡᱽ ᱢᱟᱞᱟ ᱞᱮᱠᱟ ᱟᱭᱢᱟ ᱯᱟᱹᱨᱤᱥ ᱨᱮᱱ ᱦᱚᱲ, ᱟᱭᱢᱟ ᱡᱟᱹᱛᱤ ᱨᱮᱱ ᱦᱚᱲ ᱥᱚᱢᱟᱡᱽ ᱵᱚᱱ ᱵᱮᱱᱟᱣ ᱠᱟᱫᱟ᱾ ᱟᱵᱚᱣᱟᱜ ᱢᱟᱹᱞᱤ ᱢᱟᱢᱞᱟ ᱢᱟᱹᱡᱷᱤ ᱛᱷᱟᱱ ᱴᱷᱮᱱ, ᱚᱸᱰᱮ ᱜᱮ ᱵᱤᱪᱟᱹᱨ᱾ ᱛᱮᱦᱮᱧ ᱛᱷᱟᱱᱟ ᱛᱮ, ᱛᱷᱟᱱᱟ ᱠᱟᱱ ᱜᱮᱭᱟ ᱡᱚᱛᱚᱣᱟᱜ᱾ ᱵᱟᱵᱚᱱ ᱚᱱᱠᱟᱭᱟ᱾ ᱚᱠᱚᱭ ᱵᱟᱧᱪᱟᱣ ᱵᱚᱱᱟ? ᱪᱤᱞᱤ ᱦᱚᱸ ᱵᱟᱠᱚ ᱵᱟᱧᱪᱟᱣ ᱵᱚᱱᱟ᱾ ᱟᱫᱚ ᱢᱟ ᱱᱤᱭᱟᱹ ᱫᱚ ᱟᱨ ᱢᱤᱫ ᱫᱚᱢ ᱤᱧ ᱢᱮᱛᱟ ᱯᱮᱭᱟ, ᱱᱤᱛᱚᱜ ᱫᱚ ᱱᱚᱣᱟ 1932 ᱠᱷᱟᱛᱤᱭᱟᱱ ᱵᱟᱠᱷᱨᱟ ᱛᱮ ᱟᱨ ᱢᱤᱫᱴᱮᱡ ᱟᱸᱡᱚᱢ ᱯᱮ᱾ ᱯᱟᱹᱠᱩᱲ ᱨᱮ ᱠᱟᱱᱟ 5 ᱛᱟᱹᱨᱤᱠᱷ, ᱫᱩᱢᱠᱟ ᱨᱮᱦᱚᱸ ᱢᱤᱫ ᱫᱚᱢ ᱦᱩᱭ ᱠᱟᱱᱟ, ᱟᱨ ᱢᱤᱫ ᱫᱚᱢ ᱤᱧ ᱢᱮᱱᱫᱟ ᱫᱩᱢᱠᱟ ᱨᱮ᱾ ᱟᱨ ᱥᱟᱦᱮᱵᱽᱜᱚᱸᱡᱽ ᱨᱮ ᱢᱤᱴᱤᱝ ᱫᱚ ᱵᱟᱝ, ᱥᱟᱦᱮᱵᱽᱜᱚᱸᱡᱽ ᱨᱮᱫᱚ ᱵᱟᱝ, ᱢᱤᱫ ᱟᱲᱮ ᱨᱮ ᱯᱟᱲᱟᱜ ᱠᱟᱱᱟ, ᱟᱹᱰᱤ ᱥᱟᱺᱜᱤᱧ ᱪᱟᱞᱟᱜ ᱦᱩᱭᱩᱜ ᱠᱟᱱᱟ᱾ ᱚᱱᱟ ᱢᱤᱴᱤᱝ ᱫᱚᱵᱚᱱ ᱦᱩᱭ ᱦᱚᱪᱚᱭᱟ ᱵᱟᱨᱦᱮᱴ ᱨᱮ᱾ ᱵᱟᱨᱦᱮᱴ ᱨᱮ᱾ ᱫᱮᱞᱟ ᱵᱚᱱ ᱵᱟᱨᱦᱮᱴ᱾ ᱛᱟᱲᱟᱢ ᱠᱷᱟᱡ ᱛᱟᱲᱟᱢ ᱛᱮ ᱪᱟᱞᱟᱜ ᱦᱩᱭᱩᱜᱼᱟ ᱵᱟᱨᱦᱮᱴ᱾ ᱪᱮᱫᱟᱜ ᱡᱮ ᱵᱟᱨᱦᱮᱴ ᱫᱚ ᱯᱚᱝᱠᱚᱡᱽ ᱢᱤᱥᱨᱟᱣᱟᱜ ᱡᱟᱜᱤᱨ ᱵᱮᱱᱟᱣ ᱠᱟᱱᱟ᱾ इसको तोड़ने के लिए हमको बरहेट जाना पड़ेगा। ᱪᱮᱫ ᱞᱮᱠᱟ ᱵᱟᱨᱦᱮᱴ ᱨᱮᱵᱚᱱ ᱦᱩᱭ ᱦᱚᱪᱚᱭᱟ ᱥᱮ ᱵᱟᱝ? ᱟᱫᱚ ᱦᱮᱢᱚᱱᱛ ᱥᱚᱨᱮᱱ, ᱱᱤᱛ ᱦᱚᱸᱞᱮ ᱫᱩᱞᱟᱹᱲᱮᱫ ᱢᱮᱭᱟ, ᱱᱤᱛ ᱦᱚᱸ ᱦᱩᱫᱤᱥ ᱢᱮ, बाद ᱨᱮ कोई माफ करने वाला नहीं है। ᱚᱱᱟ ᱤᱭᱟᱹᱛᱮ ᱞᱟᱥᱴ ᱨᱮ ᱢᱤᱫ ᱫᱚᱢ ᱵᱚᱱ ᱫᱚᱦᱚᱭᱟ ᱵᱟᱨᱦᱮᱴ ᱨᱮ᱾ ᱟᱨ ᱛᱮᱦᱮᱧ ᱚᱠᱚᱭ ᱠᱚ ᱢᱮᱱᱫᱟ ᱵᱟᱨᱦᱮᱴ ᱫᱚ ᱤᱧᱟᱹᱜ ᱡᱟᱜᱤᱨ ᱠᱟᱱᱟ, नहीं चलने वाला है। अरे पहले ᱠᱟᱱᱟᱢ ᱮᱢᱮᱞᱮ, ᱤᱱᱟᱹ ᱵᱟᱫ ᱠᱟᱱᱟᱢ ᱢᱩᱠᱷᱭᱚᱢᱚᱱᱛᱨᱤ᱾ ᱯᱟᱹᱦᱤᱞ ᱫᱚ ᱮᱢᱮᱞᱮ ᱞᱮᱠᱟ ᱮᱨᱤᱭᱟ ᱨᱮ ᱫᱟᱬᱟᱭ ᱢᱮ, ᱢᱩᱠᱷᱭᱚᱢᱚᱱᱛᱨᱤ ᱞᱮᱠᱟ ᱫᱚ ᱟᱞᱚᱢ ᱫᱟᱬᱟᱭᱟ ᱵᱟᱨᱦᱮᱴ ᱨᱮᱫᱚ᱾ ᱟᱫᱚ ᱪᱟᱞᱤᱭᱮ, ᱥᱟᱪᱟᱭ ᱨᱮᱭᱟᱜ ᱞᱟᱹᱲᱦᱟᱹᱭ ᱠᱟᱱ ᱛᱟᱵᱚᱱᱟ᱾ ᱟᱫᱚ ᱟᱞᱚᱯᱮ ᱛᱟᱭᱚᱢᱟ, ᱡᱟᱦᱟᱸ ᱴᱷᱮᱡ ᱜᱮ ᱦᱩᱭᱩᱜᱼᱟ, ᱡᱚᱢ ᱧᱩ ᱵᱚᱱ ᱧᱟᱢ ᱪᱟᱦᱮ ᱵᱟᱵᱚᱱ ᱧᱟᱢ, ᱢᱮᱱᱠᱷᱟᱱ ᱮᱱᱦᱚᱸ ᱫᱩᱸᱜᱩᱫ ᱫᱩᱸᱜᱩᱫ ᱦᱚᱲ ᱵᱚᱱ ᱪᱟᱞᱟᱜᱼᱟ᱾ सरकार को सोचना पड़ेगा, सरकार को बाध्य होना पड़ेगा। ᱟᱨ ᱛᱮᱦᱮᱧ ᱢᱤᱫ ᱡᱩᱢᱩᱫ ᱛᱮ ᱪᱟᱞᱟᱜ ᱦᱩᱭᱩᱜ ᱛᱟᱵᱚᱱᱟ᱾ ᱟᱨᱤᱧ ᱢᱮᱱᱟ, ᱡᱩᱫᱤ ᱡᱷᱟᱲᱠᱷᱚᱸᱰ ᱢᱩᱠᱛᱤ ᱢᱳᱨᱪᱟ ᱮᱴᱟᱜ ᱥᱮᱫ ᱤᱭᱩᱨ ᱵᱚᱱ ᱠᱷᱟᱡ, ᱩᱱᱠᱩ ᱠᱚ ᱢᱮᱱᱫᱟ, ᱱᱩᱠᱩ ᱦᱚᱲᱟᱜ ᱪᱮᱫ ᱩᱯᱟᱹᱭ ᱢᱮᱱᱟᱜᱼᱟ? ᱟᱜᱼᱥᱟᱨ ᱪᱷᱟᱰᱟ ᱚᱠᱟ ᱛᱮᱠᱚ ᱪᱟᱞᱟᱜᱼᱟ? ᱛᱮᱦᱮᱧ ᱡᱩᱫᱤ ᱟᱹᱭᱩᱨ ᱮᱥᱮᱫ ᱯᱮ ᱮᱴᱟᱜ ᱥᱮᱫ, रास्ता मैं दिखाऊंगा, ᱚᱠᱟ ᱥᱮᱫ ᱦᱚᱲ ᱠᱚ ᱪᱟᱞᱟᱜ᱾ ᱟᱫᱚ ᱵᱟᱝ, ᱟᱹᱰᱤ ᱟᱹᱰᱤ ᱢᱚᱡᱽ ᱛᱮᱯᱮ ᱟᱸᱡᱚᱢ ᱠᱮᱫᱟ᱾ ᱟᱹᱰᱤ ᱥᱟᱺᱜᱤᱧ ᱥᱟᱺᱜᱤᱧ ᱪᱟᱞᱟᱜ ᱦᱩᱭᱩᱜ ᱛᱟᱯᱮᱭᱟ᱾ ᱚᱠᱚᱭ ᱠᱚ ᱜᱟᱹᱰᱤ ᱠᱚ ᱚᱠᱟ ᱠᱚᱨᱮ ᱠᱚ ᱵᱟᱹᱜᱤ ᱟᱠᱟᱫ ᱯᱮᱭᱟ᱾ ᱢᱟ ᱟᱫᱚ, ᱢᱟ ᱫᱟᱭᱟ ᱠᱟᱛᱮ ᱟᱨᱦᱚᱸ ᱢᱤᱫ ᱫᱚᱢ ᱤᱧ ᱡᱚᱦᱟᱨ ᱟᱯᱮ ᱠᱟᱱᱟ᱾ ᱛᱤᱦᱤᱧ ᱠᱚᱢ ᱥᱮ ᱠᱚᱢ ᱟᱹᱰᱤ ᱢᱟᱨᱟᱝ ᱨᱮᱠᱚᱨᱰ ᱵᱤᱴ ᱦᱩᱭᱱᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱡᱚᱛᱚ ᱜᱚᱜᱚ ᱵᱟᱵᱟ ᱵᱚᱭᱦᱟ ᱢᱤᱥᱨᱟ ᱠᱚ ᱟᱨ ᱛᱟᱢᱟᱢ ᱞᱳᱜ ᱠᱚ ᱢᱮᱨᱟ ᱯᱨᱚᱬᱟᱢ, ᱡᱚᱦᱟᱨ, ᱟᱫᱟᱵ᱾ ᱟᱯᱮ ᱡᱚᱛᱚ ᱠᱚ ᱡᱚᱦᱟᱨ, ᱡᱚᱦᱟᱨ ᱡᱚᱱᱚᱢ ᱫᱤᱥᱚᱢ, ᱡᱚᱭ ᱦᱤᱱᱫ, ᱡᱚᱭ ᱡᱷᱟᱲᱠᱷᱚᱸᱰ᱾